ᱦᱩᱞ ᱢᱟᱦᱟ ᱨᱮ ᱦᱩᱞ ᱦᱩᱭᱩᱜᱼᱟ᱾ ᱳᱰᱤᱥᱟ ᱨᱮᱱᱟᱝ ᱡᱚᱛᱚ ᱰᱤᱥᱴᱨᱤᱠᱴ ᱦᱮᱰᱠᱩᱣᱟᱴᱚᱨ ᱨᱮ ᱦᱩᱞ ᱧᱮᱞ ᱧᱟᱢᱚᱜᱼᱟ᱾ ᱟᱨ ᱚᱱᱟ ᱨᱮᱱᱟᱝ ᱜᱮ ᱠᱮᱱᱫᱩᱡᱷᱚᱨ ᱦᱚᱱᱚᱛ ᱨᱮᱱᱟᱝ ᱥᱟᱯᱲᱟᱣ ᱫᱩᱯᱲᱩᱵ ᱟᱨ ᱵᱟᱝᱢᱟ ᱠᱮᱢᱯᱮᱱᱤᱝ ᱫᱩᱯᱲᱩᱵ ᱛᱮᱦᱮᱧ ᱪᱟᱵᱟ ᱟᱠᱟᱱᱟ, ᱡᱟᱦᱟᱸ ᱫᱚ ᱡᱩᱲᱤ ᱪᱷᱚᱛᱚᱨ ᱯᱤᱲ ᱨᱮ ᱢᱩᱪᱟᱹᱫ ᱟᱠᱟᱱᱟ᱾ ᱟᱨ ᱱᱚᱣᱟ ᱡᱩᱲᱤ ᱪᱷᱚᱛᱚᱨ ᱯᱤᱲ ᱨᱤᱱ ᱥᱟᱱᱟᱢ ᱢᱟᱹᱡᱷᱤ ᱵᱟᱵᱟ ᱠᱚᱠᱚ ᱦᱮᱡ ᱥᱮᱴᱮᱨ ᱞᱮᱱᱟ, ᱥᱟᱶᱛᱮ ᱟᱭᱢᱟ ᱜᱟᱱ ᱥᱟᱶᱛᱟ ᱥᱩᱥᱟᱹᱨᱤᱭᱟᱹ ᱜᱚᱢᱠᱮ ᱛᱮᱠᱚ ᱦᱚᱸ ᱥᱮᱴᱮᱨ ᱠᱚ ᱛᱟᱦᱮᱸ ᱠᱟᱱᱟ᱾ ᱟᱨ ᱱᱚᱣᱟ ᱫᱩᱯᱲᱩᱵ ᱨᱮᱫᱚ ᱱᱚᱣᱟ ᱜᱮᱠᱚ ᱜᱟᱯᱟᱞᱢᱟᱨᱟᱣ ᱮᱱᱟ ᱫᱚ ᱡᱟᱦᱟᱸ ᱞᱮᱠᱟ ᱦᱩᱞ ᱢᱟᱦᱟ ᱨᱮ ᱡᱮᱢᱚᱱ ᱡᱮᱛᱮ ᱟᱹᱛᱩ ᱠᱷᱚᱱ ᱦᱚᱲ ᱵᱚ ᱥᱮᱱᱚᱜ ᱢᱟ ᱢᱮᱱ ᱠᱟᱛᱮ᱾ ᱟᱨᱦᱚᱸ ᱚᱱᱟ ᱫᱩᱯᱲᱩᱵ ᱪᱟᱵᱟᱭᱮᱱ ᱛᱟᱭᱚᱢ ᱚᱱᱟ ᱯᱤᱲ ᱨᱤᱱ ᱯᱟᱨᱜᱟᱱᱟ ᱠᱩᱢᱩᱴ ᱠᱚᱦᱚᱸ ᱠᱚ ᱵᱟᱪᱷᱚᱱ ᱞᱮᱱᱟ, ᱡᱟᱦᱟᱸ ᱫᱚ ᱯᱟᱨᱜᱟᱱᱟ ᱠᱩᱢᱩᱴ ᱵᱟᱪᱷᱚᱱ ᱠᱟᱛᱮ ᱩᱱᱠᱩ ᱟᱠᱷᱲᱟ ᱦᱚᱸᱠᱚ ᱤᱫᱤ ᱞᱮᱫᱼᱟ, ᱡᱟᱦᱟᱸ ᱫᱚ ᱯᱚᱱᱚᱛ ᱯᱟᱨᱟᱱᱤᱠ ᱵᱟᱵᱟ ᱡᱟᱫᱚᱵ ᱴᱩᱰᱩ ᱜᱚᱢᱠᱮ ᱛᱤᱠᱤᱱ ᱩᱱᱠᱩ ᱠᱤᱱ ᱟᱠᱷᱲᱟ ᱦᱚᱪᱚ ᱞᱮᱫ ᱠᱚᱣᱟ᱾ ᱫᱮᱞᱟ ᱵᱚᱱ ᱛᱚᱵᱮ ᱚᱸᱰᱮᱱᱟᱜ ᱢᱤᱫ ᱡᱷᱟᱞᱚᱠ ᱵᱚᱱ ᱧᱮᱞᱟ᱾ ᱚᱱᱟ ᱥᱟᱶᱛᱮ ᱥᱟᱱᱟᱢ ᱵᱚᱸᱜᱟ ᱵᱩᱨᱩ ᱠᱚᱴᱷᱮᱱ ᱞᱮ ᱠᱚᱠᱨᱟᱲᱚᱜ ᱠᱟᱱᱟ᱾ ᱚᱱᱟ ᱥᱟᱶᱛᱮ ᱥᱟᱱᱟᱢ ᱵᱚᱸᱜᱟ ᱵᱩᱨᱩ ᱠᱚᱴᱷᱮᱱ ᱞᱮ ᱠᱚᱠᱨᱟᱲᱚᱜ ᱠᱟᱱᱟ᱾ ᱛᱮᱦᱮᱧ ᱠᱷᱚᱱ ᱯᱤᱲ ᱨᱮ ᱡᱟᱦᱟᱱᱟᱜ ᱠᱟᱹᱢᱤ ᱠᱚ ᱦᱩᱭᱩᱜᱼᱟ᱾ ᱛᱮᱦᱮᱧ ᱠᱷᱚᱱ ᱯᱤᱲ ᱨᱮ ᱡᱟᱦᱟᱱᱟᱜ ᱜᱮ ᱠᱟᱹᱢᱤ ᱠᱚ ᱦᱩᱭᱩᱜᱼᱟ᱾ ᱱᱟᱭ ᱜᱮ ᱱᱟᱯᱟᱭ ᱜᱮ᱾ ᱱᱟᱭ ᱜᱮ ᱱᱟᱯᱟᱭ ᱜᱮ᱾ ᱥᱟᱶᱟᱨ ᱛᱮᱞᱮ ᱠᱟᱹᱢᱤᱭᱟ᱾ ᱥᱟᱶᱟᱨ ᱛᱮᱞᱮ ᱠᱟᱹᱢᱤᱭᱟ᱾ ᱫᱮᱥ ᱨᱮ ᱫᱤᱥᱚᱢ ᱨᱮ᱾ ᱫᱮᱥ ᱨᱮ ᱫᱤᱥᱚᱢ ᱨᱮ᱾ ᱰᱟᱠᱨᱟ ᱠᱚ ᱦᱟᱠᱲᱟ ᱠᱚ ᱦᱮᱡ ᱰᱟᱠᱨᱟ ᱠᱚ ᱦᱟᱠᱲᱟ ᱠᱚ ᱦᱮᱡ ᱞᱮᱱᱠᱷᱟᱱ ᱫᱟᱲᱮ ᱡᱟᱹᱱᱤᱡ᱾ ᱫᱟᱲᱮ ᱡᱟᱹᱱᱤᱡ᱾ ᱚᱱᱟ ᱦᱚᱸ ᱱᱟᱯᱟᱭ ᱛᱮᱜᱮ ᱞᱮ ᱛᱚᱨᱟᱣᱟ᱾ ᱚᱱᱟ ᱦᱚᱸ ᱱᱟᱯᱟᱭ ᱛᱮᱜᱮ ᱞᱮ ᱛᱚᱨᱟᱣᱟ᱾ ᱢᱟᱥᱮ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱨᱚᱢᱮᱥ ᱦᱟᱸᱥᱫᱟ, ᱟᱹᱛᱩ ᱦᱩᱭᱩᱜ ᱠᱟᱱᱟ ᱡᱩᱲᱤ ᱪᱷᱚᱛᱚᱨ, ᱟᱨ 6 ᱱᱚᱢᱵᱚᱨ ᱯᱤᱲ ᱨᱤᱱᱤᱡ ᱯᱤᱲ ᱯᱟᱨᱜᱟᱱᱟ ᱠᱟᱱᱟᱞᱤᱧ᱾ ᱟᱪᱪᱷᱟ, ᱱᱚᱰᱮ ᱛᱮᱦᱮᱧ ᱟᱹᱵᱤᱱᱟᱜ ᱯᱤᱲ ᱨᱮ ᱪᱮᱫ ᱞᱮᱠᱟ ᱫᱩᱯᱲᱩᱵ ᱦᱩᱭ ᱞᱮᱱᱟ? ᱛᱮᱦᱮᱧ ᱱᱚᱣᱟ ᱯᱤᱲ ᱨᱮ ᱟᱞᱮ ᱱᱚᱰᱮ 10ᱴᱤ ᱢᱟᱹᱡᱷᱤ ᱡᱟᱦᱟᱸ ᱢᱮᱱᱟᱜ ᱠᱚᱣᱟ, ᱩᱱᱠᱩ ᱡᱚᱛᱚ ᱦᱚᱦᱚ ᱦᱩᱭ ᱞᱮᱱ ᱛᱟᱦᱮᱱᱟ᱾ ᱦᱤᱡᱩᱜ ᱠᱟᱱ 30 ᱛᱟᱹᱨᱤᱠᱷ ᱦᱤᱞᱳᱜ ᱡᱟᱦᱟᱸ ᱦᱩᱞ ᱢᱟᱹᱦᱤᱛ ᱢᱟᱱᱟᱣ ᱞᱟᱹᱜᱤᱫ ᱡᱟᱦᱟᱸ ᱢᱮᱱᱟᱜᱼᱟ, ᱚᱱᱟ ᱥᱟᱶᱛᱮ ᱢᱤᱫᱴᱟᱝ ᱠᱮᱣᱚᱱᱡᱷᱚᱨ ᱨᱮᱦᱚᱸ ᱨᱟᱞᱤ ᱢᱮᱱᱟᱜᱼᱟ, ᱟᱨ ᱚᱱᱟ ᱨᱮᱭᱟᱜ ᱥᱟᱯᱲᱟᱣ ᱫᱩᱯᱲᱩᱵ ᱛᱮᱦᱮᱧ ᱫᱚ ᱦᱩᱭ ᱞᱮᱱ ᱛᱟᱦᱮᱱᱟ᱾ ᱟᱨ ᱪᱮᱫ ᱠᱚ ᱜᱟᱯᱟᱞᱢᱟᱨᱟᱣ ᱦᱩᱭᱱᱟ? ᱚᱱᱟ ᱥᱟᱶᱛᱮ ᱟᱞᱮ ᱱᱚᱣᱟ ᱯᱤᱲ ᱨᱮ ᱡᱟᱦᱟᱸ ᱞᱮᱠᱟ ᱮᱴᱟᱜ ᱯᱤᱲ ᱠᱚᱨᱮ ᱡᱟᱦᱟᱸ ᱞᱮᱠᱟ ᱟᱹᱰᱤ ᱤᱭᱩᱱᱤᱴ ᱛᱟᱠᱚ ᱢᱮᱱᱟᱜᱼᱟ, ᱟᱹᱰᱤ ᱡᱩᱢᱤᱫ ᱛᱟᱠᱚ ᱢᱮᱱᱟᱜᱼᱟ, ᱟᱨ ᱚᱱᱟ ᱡᱩᱢᱤᱫ ᱡᱟᱦᱟᱸ ᱞᱮᱠᱟ ᱱᱚᱰᱮ ᱦᱚᱸ ᱚᱱᱠᱟ ᱜᱮ ᱛᱟᱦᱮᱱ ᱢᱟ ᱢᱮᱱᱛᱮ ᱞᱮ ᱛᱮᱦᱮᱧ ᱞᱮ ᱫᱩᱯᱲᱩᱵ ᱠᱟᱛᱮ ᱡᱚᱛᱚ ᱢᱟᱹᱡᱷᱤ ᱠᱚᱞᱮ ᱛᱟᱦᱮᱸ ᱠᱟᱛᱮ ᱢᱤᱫᱴᱟᱝ ᱠᱚᱢᱤᱴᱤ ᱞᱮ ᱵᱮᱨᱮᱫ ᱠᱮᱜᱼᱟ᱾ ᱚᱱᱟ ᱠᱚᱢᱤᱴᱤ ᱦᱚᱸ ᱱᱟᱣᱟ ᱠᱚᱢᱤᱴᱤ ᱠᱟᱱᱟ, ᱚᱱᱟ ᱠᱚᱢᱤᱴᱤ ᱨᱮ ᱡᱚᱛᱚ ᱠᱚᱜᱮ ᱞᱮ ᱥᱮᱞᱮᱫ ᱠᱟᱛᱮᱫ ᱞᱮ ᱠᱟᱹᱢᱤ ᱞᱮ ᱠᱩᱨᱩᱢᱩᱴᱩᱭᱟ ᱢᱮᱱᱛᱮ ᱞᱮ ᱴᱷᱟᱹᱣᱠᱟᱹ ᱟᱠᱟᱫᱼᱟ᱾ ᱟᱪᱪᱷᱟ, ᱛᱤᱱᱟᱹᱜ ᱢᱟᱹᱡᱷᱤ ᱱᱚᱰᱮ ᱠᱚ ᱥᱮᱴᱮᱨ ᱞᱮᱱᱟ? ᱛᱮᱦᱮᱧ ᱫᱚ ᱡᱚᱛᱚ ᱢᱟᱹᱡᱷᱤ ᱜᱮ 10ᱴᱤ ᱥᱟᱨᱟ ᱯᱤᱲ ᱨᱤᱱᱤᱡ ᱢᱟᱹᱡᱷᱤ ᱠᱚ ᱥᱮᱴᱮᱨ ᱞᱮᱱ ᱛᱟᱦᱮᱸᱫᱼᱟ᱾ ᱢᱤᱫᱴᱟᱝ ᱢᱟᱹᱡᱷᱤᱭᱟᱜ ᱱᱟᱥᱮᱱᱟᱜ ᱛᱟᱭ ᱚᱥᱩᱵᱤᱫᱷᱟ ᱛᱟᱦᱮᱱ ᱠᱷᱟᱱ ᱩᱱᱤ ᱫᱚ ᱨᱩᱣᱟᱹᱲ ᱮᱱᱟ, ᱟᱨ ᱵᱟᱝᱠᱷᱟᱱ ᱡᱚᱛᱚ ᱢᱟᱹᱡᱷᱤ ᱜᱮᱠᱚ ᱛᱟᱦᱮᱸ ᱠᱟᱱᱟ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱫᱤᱞᱤᱯ ᱢᱟᱨᱰᱤ, ᱟᱹᱛᱩ ᱡᱩᱲᱤ ᱪᱷᱚᱛᱚᱨ᱾ ᱱᱟᱦᱟᱜ ᱱᱚᱰᱮ ᱡᱩᱲᱤ ᱪᱷᱚᱛᱚᱨ ᱟᱹᱛᱩ ᱨᱮ ᱢᱟᱹᱡᱷᱤ ᱠᱚ ᱫᱚᱦᱚ ᱟᱠᱟᱫ ᱞᱤᱧᱟ᱾ ᱟᱫᱚ ᱛᱮᱦᱮᱧᱟᱜ ᱱᱚᱣᱟ ᱯᱤᱲ ᱨᱮ ᱫᱩᱲᱩᱵ ᱞᱟᱹᱜᱤᱫ ᱱᱟᱦᱟᱜ ᱱᱚᱰᱮ ᱢᱟᱲᱟᱝ ᱨᱮᱠᱚ ᱞᱟᱹᱭ ᱟᱹᱞᱤᱧ ᱛᱟᱦᱮᱸᱫ, ᱟᱹᱵᱤᱱ ᱠᱟᱹᱴᱤᱡ ᱡᱟᱦᱟᱱᱟᱜ ᱵᱮᱵᱚᱥᱛᱷᱟ ᱵᱟᱲᱟ ᱧᱚᱜ ᱠᱟᱛᱮᱫ ᱯᱟᱹᱴᱭᱟᱹ ᱟᱴᱮᱫ ᱠᱚ ᱡᱚᱛᱚ ᱞᱟᱹᱜᱤᱫ, ᱟᱨ ᱡᱚᱛᱚ ᱯᱤᱲ ᱠᱚ ᱛᱟᱵᱚ ᱠᱚ ᱦᱤᱡᱩᱜ ᱠᱟᱱᱟ ᱠᱚ, ᱢᱟᱹᱡᱷᱤ ᱠᱚ ᱠᱟᱹᱴᱤᱡ ᱜᱟᱞᱢᱟᱨᱟᱣ ᱟᱵᱚ᱾ ᱟᱵᱚ 30 ᱛᱟᱹᱨᱤᱠᱷ ᱡᱟᱦᱟᱱᱟᱜ ᱦᱩᱞ ᱢᱟᱦᱟ ᱢᱟᱱᱟᱣ ᱞᱟᱹᱜᱤᱫ ᱵᱟᱠᱷᱨᱟ ᱛᱮ ᱱᱚᱰᱮ ᱫᱩᱲᱩᱵ ᱦᱩᱭ ᱞᱮᱱᱟ᱾ ᱡᱟᱦᱳ, ᱟᱹᱰᱤ ᱟᱹᱰᱤ ᱠᱩᱥᱤ ᱞᱤᱧ ᱵᱩᱡᱷᱟᱹᱣ ᱠᱮᱜᱼᱟ, ᱦᱮᱡ ᱥᱮᱴᱮᱨ ᱮᱱᱟ ᱠᱚ ᱡᱚᱛᱚ ᱵᱚᱭᱦᱟ, ᱵᱟᱵᱟᱨ ᱫᱷᱟᱣ ᱫᱩᱲᱩᱵ ᱦᱩᱭᱮᱱᱟ᱾ ᱟᱫᱚ ᱛᱮᱦᱮᱧ ᱱᱚᱣᱟ ᱞᱮ ᱯᱷᱟᱭᱱᱟᱞ ᱠᱮᱜᱼᱟ ᱡᱮ 30 ᱛᱟᱹᱨᱤᱠᱷ ᱪᱮᱫ ᱞᱮᱠᱟ ᱠᱩᱲᱤ ᱠᱚ, ᱠᱚᱲᱟ ᱠᱚ, ᱡᱚᱛᱚ ᱟᱹᱛᱩ ᱨᱤᱱᱤᱡ ᱢᱤᱫ ᱫᱷᱟᱣ ᱨᱮ ᱥᱟᱢᱴᱟᱣ ᱠᱟᱛᱮ ᱡᱟᱦᱟᱸ ᱞᱮᱠᱟ ᱞᱮ ᱪᱟᱞᱟᱜᱼᱟ, ᱚᱱᱟ ᱵᱟᱠᱷᱨᱟ ᱛᱮᱦᱮᱧ ᱞᱮ ᱜᱟᱯᱟᱞᱢᱟᱨᱟᱣ ᱮᱱᱟ᱾ ᱟᱫᱚ ᱡᱚᱛᱚ ᱢᱟᱹᱡᱷᱤ ᱠᱚ ᱦᱮᱸ ᱥᱩᱠᱟᱹᱨ ᱮᱱᱟ, ᱱᱤᱭᱟᱹ ᱥᱩᱨ ᱥᱟᱺᱜᱤᱧ ᱨᱮᱱ ᱢᱟᱹᱡᱷᱤ, ᱡᱚᱛᱚ ᱦᱚᱲ, ᱜᱤᱫᱽᱨᱟᱹ ᱯᱤᱫᱽᱨᱟᱹ, ᱟᱭᱳ ᱵᱟᱵᱟ, ᱡᱚᱛᱚ ᱵᱚ ᱤᱫᱤ ᱠᱚᱣᱟ᱾ ᱱᱚᱣᱟ ᱦᱩᱞ ᱢᱟᱦᱟ ᱡᱟᱦᱟᱸ ᱞᱮᱠᱟ ᱟᱹᱰᱤ ᱱᱟᱯᱟᱭ ᱛᱮᱵᱚ ᱥᱚᱨᱠᱟᱨ ᱴᱷᱮᱱ ᱠᱟᱹᱴᱤᱡ ᱵᱚ ᱜᱚᱦᱟᱨᱤ ᱧᱚᱜᱚᱜᱼᱟ, ᱟᱵᱚ ᱡᱟᱦᱟᱸ ᱡᱟᱦᱟᱱᱟᱜ ᱛᱟᱵᱚ ᱫᱚᱨᱠᱟᱨ ᱢᱮᱱᱟᱜ ᱟᱱᱟᱝ ᱱᱤᱛᱚᱜ, ᱚᱱᱟ ᱵᱟᱠᱷᱨᱟ ᱛᱮ ᱱᱤᱛᱚᱜ ᱛᱮᱦᱮᱧ ᱜᱟᱯᱟᱞᱢᱟᱨᱟᱣ ᱱᱚᱰᱮ ᱦᱩᱭᱮᱱᱟ᱾ ᱥᱟᱱᱟᱢ ᱠᱚ ᱡᱚᱦᱟᱨ ᱜᱮ᱾ ᱟᱹᱞᱤᱧᱟᱜ ᱧᱩᱛᱩᱢ ᱫᱚ ᱥᱚᱢᱨᱟᱴ ᱴᱩᱰᱩ, ᱟᱹᱛᱩ ᱵᱚᱨᱫᱟᱯᱟᱲ, ᱟᱹᱛᱩ ᱵᱚᱨᱫᱟᱯᱟᱲ ᱢᱟᱹᱡᱷᱤ ᱦᱚᱯᱚᱱ ᱠᱟᱱᱟᱞᱤᱧ᱾ ᱟᱨ ᱱᱚᱣᱟ ᱠᱮᱣᱚᱱᱡᱷᱚᱨ ᱡᱮᱞᱟ ᱪᱮ ᱠᱮᱣᱚᱱᱡᱷᱚᱨ ᱦᱚᱱᱚᱛ ᱨᱤᱱᱤᱡ ᱡᱮᱞᱟ ᱯᱟᱨᱜᱟᱱᱟ ᱫᱟᱭᱤᱛᱛᱚ ᱞᱤᱧ ᱜᱚᱜ ᱟᱠᱟᱫᱼᱟ᱾ ᱟᱪᱪᱷᱟ, ᱱᱚᱜᱼᱚᱭ ᱡᱮ ᱟᱹᱵᱤᱱ ᱯᱤᱲ ᱯᱤᱲ ᱵᱤᱱ ᱫᱟᱬᱟᱱ ᱠᱟᱱᱟ, ᱪᱮᱫ ᱥᱚᱱᱫᱮᱥ ᱵᱤᱱ ᱮᱢᱟ ᱠᱚ ᱠᱟᱱᱟ? ᱟᱫᱚ ᱱᱚᱰᱮ ᱡᱚᱠᱷᱚᱱ ᱩᱲᱤᱥᱥᱟ ᱨᱮ, ᱩᱲᱤᱥᱥᱟ ᱢᱟᱹᱡᱷᱤ ᱯᱟᱨᱜᱟᱱᱟ ᱢᱚᱦᱚᱞ ᱚᱱᱟ ᱠᱚᱨᱚᱧᱡᱤᱭᱟᱹ ᱨᱮ ᱫᱩᱯᱲᱩᱵ ᱦᱩᱭ ᱞᱮᱱᱟ, ᱩᱲᱤᱥᱥᱟ ᱯᱚᱱᱚᱛ ᱯᱟᱨᱜᱟᱱᱟ, ᱡᱚᱜᱽ ᱯᱚᱱᱚᱛ ᱯᱟᱨᱜᱟᱱᱟ ᱟᱨ ᱜᱚᱰᱮᱛ ᱠᱚ ᱟᱨ ᱢᱚᱬᱮ ᱛᱩᱨᱩᱭ ᱜᱚᱴᱮᱡ ᱡᱮᱞᱟ ᱨᱤᱱᱤᱡ ᱢᱟᱹᱡᱷᱤ ᱠᱚ, ᱵᱟᱝᱜᱮ, ᱯᱟᱨᱜᱟᱱᱟ ᱠᱚ ᱟᱨ ᱜᱟᱹᱠᱷᱩᱲᱟ ᱠᱚᱞᱮ ᱫᱩᱲᱩᱵ ᱞᱮᱱᱟ᱾ ᱚᱸᱰᱮ ᱱᱚᱝᱠᱟ ᱠᱟᱛᱷᱟ ᱜᱚᱴᱟᱭᱮᱱᱟ ᱡᱮ ᱟᱵᱚ ᱦᱩᱞ ᱢᱟᱹᱦᱤᱛ ᱵᱚᱱ ᱢᱟᱱᱟᱣᱟ᱾ ᱦᱩᱞ ᱢᱟᱹᱦᱤᱛ ᱢᱟᱱᱟᱣ ᱥᱟᱶ ᱥᱟᱶᱛᱮ ᱟᱵᱚ ᱩᱲᱤᱥᱥᱟ ᱯᱚᱱᱚᱛ ᱨᱮ ᱩᱲᱤᱥᱥᱟ ᱥᱚᱨᱠᱟᱨ ᱟᱵᱚᱣᱟᱜ ᱱᱟᱨᱡᱚ ᱫᱟᱹᱵᱤ ᱵᱚᱱ ᱱᱚᱣᱟ ᱨᱟᱞᱤ ᱥᱚᱦᱚᱠᱟᱨᱮ ᱵᱟ ᱱᱚᱣᱟ ᱢᱤᱪᱷᱤᱞ ᱩᱫᱩᱜ ᱠᱟᱛᱮᱫ ᱠᱚᱞᱮᱠᱴᱚᱨ ᱛᱷᱨᱩ ᱛᱮ ᱵᱟ ᱡᱮᱞᱟᱯᱟᱲ ᱦᱚᱛᱮ ᱛᱮ ᱩᱲᱤᱥᱥᱟ ᱥᱚᱨᱠᱟᱨ ᱵᱚᱱ ᱮᱢᱟᱭᱟ᱾ ᱱᱚᱣᱟ ᱫᱟᱹᱵᱤ ᱫᱚ ᱱᱟᱦᱟᱜ ᱮᱭᱟᱭ ᱜᱚᱴᱮᱡ ᱫᱟᱹᱵᱤ ᱫᱚᱦᱚ ᱟᱠᱟᱱᱟ᱾ ᱟᱫᱚ ᱚᱱᱟᱜᱮ ᱥᱟᱱᱟᱢ ᱠᱚ ᱠᱮᱣᱚᱱᱡᱷᱚᱨ ᱡᱮᱞᱟ ᱨᱮ ᱱᱤᱡ ᱡᱚᱛᱚ ᱯᱤᱲ ᱞᱤᱧ ᱠᱮᱢᱯᱮᱱᱤᱝ ᱟᱠᱟᱫᱼᱟ᱾ ᱱᱚᱰᱮ ᱱᱚᱣᱟ ᱩᱛᱛᱚᱨ ᱢᱩᱞᱩᱠ ᱟᱨ ᱥᱚᱫᱚᱨ ᱢᱩᱞᱩᱠ ᱡᱚ 10 ᱜᱚᱴᱮᱡ ᱯᱤᱲ ᱵᱟ 10 ᱜᱚᱴᱮᱡ ᱯᱤᱲ ᱯᱟᱨᱜᱟᱱᱟ ᱠᱚ ᱯᱤᱲ ᱫᱩᱯᱲᱩᱵ ᱠᱮᱢᱯᱮᱱᱤᱝ ᱠᱮᱜᱼᱟ ᱞᱤᱧ᱾ ᱚᱸᱰᱮ ᱜᱚᱴᱟ ᱜᱮ ᱱᱚᱣᱟ ᱥᱟᱸᱫᱮᱥ ᱞᱤᱧ ᱮᱢᱟᱫ ᱠᱚᱣᱟ ᱡᱮ ᱢᱟ ᱛᱟᱵᱚᱱ ᱡᱩᱱ 30 ᱛᱟᱹᱨᱤᱠᱷ ᱫᱚ ᱟᱵᱚᱣᱟᱜ ᱥᱟᱱᱛᱟᱲ ᱦᱩᱞ ᱢᱟᱹᱦᱤᱛ ᱠᱟᱱᱟ᱾ ᱦᱟᱱᱮ ᱥᱮᱫᱟᱭ ᱪᱟᱞᱟᱣᱮᱱ 1855 ᱨᱮ ᱡᱮ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱛᱟᱠᱚ ᱡᱟᱦᱟᱸ ᱠᱚ ᱦᱩᱞ ᱞᱮᱜᱼᱟ, ᱚᱱᱟ ᱦᱩᱞ ᱨᱮ ᱤᱝᱨᱮᱡᱽ ᱠᱚ ᱠᱟᱹᱵᱩ ᱞᱮᱫᱟ, ᱤᱝᱨᱮᱡᱽ ᱮ ᱢᱟᱱᱟᱣ ᱵᱟᱛᱟᱣ ᱞᱮᱜᱼᱟ᱾ ᱚᱱᱟ ᱦᱩᱞ ᱤᱫᱤ ᱠᱟᱛᱮᱫ ᱜᱮ ᱟᱵᱚᱣᱟᱜ ᱥᱟᱱᱛᱟᱲ ᱯᱟᱨᱜᱟᱱᱟ ᱢᱮᱱᱛᱮ ᱡᱮᱞᱟ ᱵᱚᱱ ᱧᱟᱢ ᱞᱮᱜᱼᱟ, ᱧᱩᱛᱩᱢ ᱵᱚᱱ ᱦᱟᱢᱮᱴ ᱞᱮᱜᱼᱟ᱾ ᱚᱱᱟᱜᱮ ᱫᱮᱞᱟ ᱡᱚᱛᱚ ᱠᱮᱣᱚᱱᱡᱷᱚᱨ ᱡᱮᱞᱟ ᱨᱤᱱᱤᱡ ᱡᱚᱛᱚ ᱢᱟᱯᱟᱧᱡᱤ ᱠᱚ, ᱢᱟᱹᱡᱷᱤ ᱠᱚ, ᱯᱟᱨᱜᱟᱱᱟ ᱠᱚ, ᱜᱟᱹᱠᱷᱩᱲᱟ ᱜᱚᱢᱠᱮ ᱠᱚ, ᱠᱚᱲᱟ ᱠᱩᱲᱤ ᱠᱚ, ᱦᱩᱞᱜᱟᱹᱨᱤᱭᱟᱹ ᱠᱚ, ᱪᱮᱛᱮᱫᱤᱭᱟᱹ ᱠᱚ, ᱡᱚᱛᱚᱧ ᱫᱩ ᱫᱮᱞᱟ ᱟᱵᱚᱱ ᱠᱟᱱᱟ, ᱱᱮᱦᱚᱨᱮᱫ ᱵᱚᱱᱟ, ᱱᱚᱣᱟ ᱡᱩᱱ 30 ᱛᱟᱹᱨᱤᱠᱷ ᱫᱚ ᱦᱩᱞ ᱢᱟᱦᱟ ᱵᱚᱱ ᱢᱟᱱᱟᱣ ᱥᱟᱶ ᱥᱟᱶᱛᱮ ᱟᱵᱚᱣᱟᱜ ᱥᱚᱨᱠᱟᱨ ᱴᱷᱮᱱ ᱟᱵᱚᱣᱟᱜ ᱱᱟᱨᱡᱚ ᱫᱟᱹᱵᱤ ᱪᱮᱫ ᱵᱚᱱ ᱩᱯᱚᱥᱛᱷᱟᱯᱚᱱᱟ, ᱚᱱᱟ ᱵᱚᱱ ᱜᱮᱞᱮ ᱵᱤᱞᱤ ᱦᱚᱪᱚᱭ ᱢᱟ ᱢᱮᱱᱛᱮ ᱫᱮᱞᱟ ᱯᱩᱦᱩ ᱞᱮᱠᱟ ᱥᱚᱦᱚᱨ ᱥᱮᱴᱮᱨᱚᱜ ᱯᱮ᱾ ᱱᱚᱣᱟ ᱡᱩᱱ 30, 10ᱴᱟ, 11ᱴᱟ, 10ᱴᱟ ᱨᱮᱜᱮ ᱥᱚᱢᱚᱭ ᱫᱚᱦᱚ ᱟᱠᱟᱱᱟ, 10ᱴᱟ᱾ ᱟᱪᱪᱷᱟ ᱜᱚᱢᱠᱮ, ᱱᱚᱜᱼᱚᱭ ᱟᱹᱵᱤᱱ ᱢᱟ ᱜᱚᱴᱟ ᱯᱤᱲ ᱵᱤᱱ ᱫᱟᱬᱟ ᱠᱮᱜᱼᱟ, ᱦᱮᱸ᱾ ᱫᱩᱯᱲᱩᱵ ᱮᱱ ᱜᱮᱭᱟ, ᱪᱮᱫ ᱞᱮᱠᱟ ᱵᱤᱱ ᱵᱩᱡᱷᱟᱹᱣ ᱠᱮᱫ ᱠᱚᱣᱟ, ᱦᱤᱡᱩᱜ ᱞᱮᱠᱟ ᱪᱮ ᱵᱟᱠᱚ ᱦᱤᱡᱩᱜ ᱞᱮᱠᱟ? ᱡᱟᱦᱳ, ᱟᱹᱞᱤᱧ ᱡᱟᱦᱟᱸ ᱯᱤᱲ ᱣᱟᱭᱤᱡ ᱜᱚᱴᱟ ᱞᱤᱧ ᱠᱮᱢᱯᱮᱱᱤᱝ ᱠᱮᱜᱼᱟ, ᱜᱚᱴᱟ ᱜᱮ ᱟᱹᱰᱤ ᱨᱟᱹᱥᱠᱟᱹ ᱥᱟᱨᱥᱟᱣ ᱮᱱᱟ᱾ ᱟᱨ ᱪᱟᱞᱟᱣᱮᱱ 29 ᱛᱟᱹᱨᱤᱠᱷ ᱦᱟᱱᱮ ᱦᱚᱨᱤᱪᱚᱱᱫᱚᱱᱯᱩᱨ, ᱜᱷᱚᱥᱤᱯᱩᱨᱟ, ᱦᱟᱴᱳᱰᱤ, ᱟᱱᱫᱚᱯᱩᱨ, ᱯᱩᱱᱭᱟᱹ ᱵᱞᱚᱠ ᱨᱤᱱᱤᱡ ᱯᱤᱲ ᱯᱟᱨᱜᱟᱱᱟ ᱠᱚ, ᱢᱟᱹᱡᱷᱤ ᱠᱚ, ᱜᱟᱹᱠᱷᱩᱲᱟ ᱠᱚ, ᱠᱩᱲᱤ ᱠᱚᱲᱟ ᱠᱚ ᱡᱟᱣᱨᱟ ᱞᱮᱱᱟ᱾ ᱚᱸᱰᱮ ᱱᱚᱣᱟ ᱥᱟᱸᱫᱮᱥ ᱞᱤᱧ ᱮᱢ ᱠᱮᱜᱼᱟ ᱵᱟ ᱥᱟᱸᱫᱮᱥ ᱞᱤᱧ ᱪᱟᱞ ᱠᱮᱜᱼᱟ᱾ ᱚᱸᱰᱮ ᱟᱹᱰᱤ ᱨᱟᱹᱥᱠᱟᱹ ᱛᱮᱠᱚ ᱦᱮᱸ ᱥᱩᱠᱟᱹᱨ ᱠᱮᱜᱼᱟ᱾ ᱟᱨ ᱯᱩᱦᱩ ᱞᱮᱠᱟ ᱠᱚ ᱥᱚᱦᱚᱨ ᱥᱮᱴᱮᱨᱚᱜ ᱞᱮᱠᱟ, ᱥᱚᱦᱚᱨ ᱥᱮᱴᱮᱨᱚᱜᱼᱟ, ᱜᱟᱹᱰᱤ ᱟᱯᱟᱱ ᱟᱹᱯᱤᱱ ᱠᱷᱚᱨᱪᱟ ᱛᱮ ᱟᱯᱟᱱ ᱟᱹᱯᱤᱱᱟᱜ ᱯᱚᱴᱚᱢ ᱫᱟᱠᱟ ᱥᱟᱵ ᱠᱟᱛᱮ ᱥᱚᱦᱚᱨ ᱥᱮᱴᱮᱨᱚᱜ ᱞᱟᱹᱜᱤᱫ ᱠᱚ ᱡᱚᱵᱟᱵ ᱠᱚ ᱮᱢ ᱟᱠᱟᱫᱼᱟ᱾ ᱚᱱᱟ ᱛᱮᱜᱮ ᱱᱤᱛᱚᱜ ᱦᱚᱸ ᱴᱟᱦᱟᱸᱭ ᱴᱟᱦᱟᱸᱭ ᱠᱚ ᱯᱷᱳᱱ ᱟᱹᱞᱤᱧ ᱠᱟᱱᱟ, ᱱᱟᱛᱮ ᱥᱟᱦᱟᱨᱯᱚᱰᱟ, ᱯᱟᱴᱱᱟ, ᱦᱟᱱᱛᱮ ᱢᱚᱱᱦᱚᱨ, ᱟᱨ ᱱᱤᱭᱟᱹ ᱡᱟᱦᱟᱸ ᱱᱟᱦᱟᱜ 10 ᱜᱚᱴᱮᱡ ᱯᱤᱲ ᱞᱤᱧ ᱠᱮᱢᱯᱮᱱ ᱠᱮᱫᱟ, ᱜᱚᱴᱟ ᱜᱮ ᱟᱹᱰᱤ ᱨᱟᱹᱥᱠᱟᱹ ᱜᱮ, ᱟᱹᱰᱤ ᱢᱚᱱᱚᱛ ᱠᱚ ᱮᱢ ᱠᱮᱜᱼᱟ᱾ ᱵᱟᱝᱟ, ᱱᱚᱣᱟ ᱦᱩᱞ ᱢᱟᱹᱦᱤᱛ ᱫᱚᱵᱚᱱ ᱥᱟᱨ ᱟᱵᱚᱱ, ᱥᱟᱹᱜᱩᱱ ᱟᱵᱚᱱ, ᱟᱵᱚᱣᱟᱜ ᱱᱟᱨᱡᱚ ᱫᱟᱹᱵᱤ ᱵᱚᱱ ᱜᱮᱞᱮ ᱵᱤᱞᱤ ᱦᱚᱪᱚᱭᱟ ᱢᱮᱱᱛᱮ ᱜᱚᱴᱟ ᱠᱷᱚᱱ ᱜᱮ ᱥᱟᱸᱫᱮᱥ ᱟᱹᱞᱤᱧ ᱴᱷᱮᱱ ᱥᱮᱴᱮᱨᱚᱜ ᱠᱟᱱᱟ᱾ ᱟᱹᱰᱤ ᱟᱹᱰᱤ᱾